ᱥᱟᱱᱟᱢ ᱠᱚ ᱡᱚᱦᱟᱨ ᱜᱮ᱾ ᱛᱮᱦᱮᱧᱟᱜ ᱵᱞᱚᱜᱥ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱵᱞᱚᱜᱥ ᱵᱷᱤᱰᱤᱭᱳ ᱫᱚ ᱦᱚᱞᱟ ᱢᱤᱫᱴᱟᱝ ᱵᱷᱤᱰᱤᱭᱳᱧ ᱵᱮᱱᱟᱣ ᱞᱮᱜᱼᱟ ᱜᱟᱰᱟ ᱵᱟᱱ ᱤᱫᱤ ᱠᱟᱛᱮᱫ᱾ ᱛᱚ ᱚᱱᱟ ᱨᱮᱱᱟᱜ ᱱᱚᱣᱟ ᱫᱚ ᱯᱟᱨᱴ 2 ᱵᱷᱤᱰᱤᱭᱳ, ᱢᱮᱱᱫᱚ ᱥᱮᱠᱮᱱᱰ ᱯᱟᱨᱴ ᱠᱟᱱᱟ᱾ ᱛᱚ ᱦᱚᱞᱟ ᱡᱟᱦᱟᱸ ᱜᱟᱰᱟᱧ ᱫᱮᱠᱷᱟᱣᱟᱫ ᱯᱮ ᱛᱟᱦᱮᱸᱜᱼᱟ, ᱟᱞᱮ ᱟᱹᱛᱩ ᱨᱮᱱᱟᱜ ᱜᱟᱰᱟ, ᱛᱚ ᱚᱱᱟ ᱜᱟᱰᱟ ᱜᱮ ᱛᱮᱦᱮᱧ ᱦᱚᱸᱧ ᱧᱮᱞ ᱦᱚᱪᱚ ᱯᱮ ᱛᱟᱵᱚᱱᱟ᱾ ᱢᱮᱱᱠᱷᱟᱱ ᱦᱚᱞᱟ ᱡᱟᱦᱟᱸ ᱛᱤᱱᱟᱹᱜ ᱫᱟᱜ ᱛᱟᱦᱮᱸᱜᱼᱟ, ᱛᱮᱦᱮᱧ ᱫᱚ ᱚᱱᱟ ᱠᱷᱚᱱ ᱫᱚ ᱟᱹᱰᱤ ᱜᱟᱱ ᱜᱮ ᱵᱟᱹᱲᱛᱤ ᱟᱠᱟᱱᱟ, ᱚᱱᱟ ᱠᱷᱚᱱ ᱫᱚ ᱰᱷᱮᱨ ᱛᱮᱫ ᱜᱮ ᱵᱟᱹᱲᱛᱤ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱧᱤᱧ ᱛᱤᱸᱜᱩ ᱟᱠᱟᱱᱟ ᱟᱹᱰᱤ ᱥᱟᱺᱜᱤᱧ ᱨᱮ᱾ ᱛᱚ ᱜᱟᱰᱟ ᱚᱠᱟ ᱞᱮᱠᱟ ᱵᱟᱱ ᱪᱟᱵᱟ ᱟᱠᱟᱱᱟ᱾ ᱛᱚ ᱦᱚᱞᱟ ᱫᱚ ᱟᱹᱰᱤ ᱵᱷᱤᱛᱤᱨ ᱧᱚᱜ ᱜᱤᱧ ᱪᱟᱞᱟᱣᱟ, ᱛᱚ ᱟᱹᱰᱤ ᱵᱷᱤᱛᱤᱨ ᱜᱤᱧ ᱪᱟᱞᱟᱣᱟ᱾ ᱦᱚᱞᱟ ᱫᱚ ᱩᱱᱟᱹᱜ ᱫᱟᱜ ᱫᱚ ᱵᱟᱝ ᱛᱟᱦᱮᱸ ᱠᱟᱱᱟ, ᱠᱚᱢ ᱧᱚᱜ ᱛᱟᱦᱮᱸ ᱠᱟᱱᱟ᱾ ᱟᱨ ᱱᱚᱜᱼᱚᱭ ᱤᱧ ᱡᱟᱦᱟᱸ ᱨᱤᱧ ᱛᱤᱸᱜᱩ ᱟᱠᱟᱱᱟ, ᱚᱱᱟ ᱚᱸᱰᱮ ᱵᱟᱹᱫᱽ ᱯᱮ ᱧᱮᱞ ᱧᱟᱢᱮᱜᱼᱟ ᱢᱤᱫᱴᱟᱝ, ᱚᱱᱠᱟ ᱛᱮᱫᱚ ᱟᱨᱦᱚᱸ ᱵᱟᱨᱭᱟ ᱯᱮᱭᱟ ᱵᱟᱹᱫᱽ ᱦᱟᱱᱛᱮ ᱵᱷᱤᱛᱤᱨ ᱥᱮᱫ ᱨᱮ ᱢᱮᱱᱟᱜᱼᱟ, ᱚᱱᱟ ᱠᱚᱫᱚ ᱡᱚᱛᱚ ᱩᱱᱩᱢ ᱪᱟᱵᱟ ᱟᱠᱟᱱᱟ᱾ ᱛᱚ ᱚᱱᱠᱟ ᱜᱮ ᱟᱹᱰᱤ ᱜᱟᱱ ᱵᱟᱹᱫᱽ ᱱᱚᱰᱮ ᱩᱱᱩᱢ ᱪᱟᱵᱟ ᱟᱠᱟᱱᱟ᱾ ᱱᱚᱜᱼᱚᱭ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱱᱚᱝᱠᱟ ᱛᱮᱫᱚ ᱵᱟᱹᱫᱽ ᱢᱮᱱᱟᱜ ᱠᱟᱜᱼᱟ, ᱩᱱᱩᱢ ᱪᱟᱵᱟ ᱟᱠᱟᱱᱟ᱾ ᱛᱚ ᱜᱟᱰᱟ ᱫᱟᱜ ᱦᱚᱸ ᱟᱹᱰᱤ ᱛᱮᱫ ᱜᱮ ᱰᱷᱮᱨ ᱟᱠᱟᱱᱟ᱾ ᱛᱚ ᱱᱚᱣᱟ ᱥᱤᱱ ᱫᱚ ᱱᱚᱣᱟ ᱟᱞᱮ ᱟᱹᱛᱩ ᱨᱮᱱᱟᱜ ᱥᱤᱱ ᱤᱧ ᱧᱮᱞ ᱦᱚᱪᱚ ᱠᱮᱫ ᱯᱮ ᱛᱟᱵᱚᱱᱟ᱾ ᱱᱚᱣᱟ ᱫᱚ ᱦᱟᱸᱜ ᱟᱞᱮ ᱟᱹᱛᱩ ᱨᱮᱱᱟᱜ ᱜᱟᱰᱟ ᱡᱟᱦᱟᱸ ᱵᱟᱱ ᱪᱟᱵᱟ ᱟᱠᱟᱱᱟ᱾ ᱛᱚ ᱱᱤᱛ ᱦᱟᱸᱜ ᱠᱟᱹᱴᱤᱡ ᱵᱟᱡᱟᱨ ᱥᱮᱱ ᱤᱧ ᱥᱮᱱᱚᱜᱼᱟ ᱦᱟᱸᱜ᱾ ᱛᱚ ᱥᱚᱲᱚᱠ ᱪᱮᱛᱟᱱ ᱠᱷᱚᱡ ᱱᱚᱣᱟ ᱜᱟᱰᱟ ᱜᱮ ᱟᱨ ᱫᱚᱥᱨᱟᱧ ᱧᱮᱞ ᱦᱚᱪᱚ ᱯᱮ ᱛᱟᱵᱚᱱᱟ, ᱚᱠᱟ ᱞᱮᱠᱟ ᱚᱸᱰᱮ ᱠᱷᱚᱡ ᱧᱮᱞᱚᱜ ᱠᱟᱱᱟ, ᱥᱚᱲᱚᱠ ᱪᱮᱛᱟᱱ ᱠᱷᱚᱡ, ᱢᱮᱱ ᱨᱳᱰ ᱪᱮᱛᱟᱱ ᱠᱷᱚᱡ᱾ ᱟᱨ ᱱᱤᱛ ᱢᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟ᱾ ᱦᱟᱱᱟ ᱯᱟᱥᱴᱟ ᱯᱟᱨᱚᱢᱚᱜ ᱦᱚᱸ ᱱᱤᱛ ᱫᱚ ᱫᱤᱞ ᱵᱟᱭ ᱠᱩᱲᱟᱹᱜ ᱠᱟᱱᱟ᱾ ᱱᱚᱜᱼᱚᱭ ᱱᱚᱝᱠᱟ ᱢᱚᱴᱟᱢᱩᱴᱤ ᱫᱟᱜ ᱢᱟ ᱥᱮᱛᱟᱜ ᱵᱮᱲᱟ ᱢᱟ ᱦᱟᱸᱜ ᱮ ᱟᱹᱥᱩᱲ ᱠᱟᱜᱼᱟᱭ, ᱢᱮᱱᱠᱷᱟᱱ ᱧᱤᱫᱟᱹ ᱫᱚ ᱫᱚᱢᱮ ᱜᱮ ᱫᱟᱜᱮᱫ ᱛᱟᱦᱮᱸᱜᱼᱟ, ᱚᱱᱟ ᱠᱷᱟᱹᱛᱤᱨ ᱱᱚᱣᱟ ᱫᱟᱜ ᱫᱚ ᱟᱨᱦᱚᱸ ᱰᱷᱮᱨ ᱟᱠᱟᱱᱟ᱾ ᱟᱨ ᱱᱚᱜᱼᱚᱭ ᱵᱟᱹᱫᱽ ᱯᱮ ᱧᱮᱞ ᱫᱟᱲᱮᱭᱟᱜ ᱠᱟᱱᱟ, ᱟᱨ ᱱᱚᱜᱼᱚᱭ ᱱᱚᱣᱟ ᱡᱟᱦᱟᱸ ᱯᱮ ᱧᱮᱞᱮᱜᱼᱟ ᱯᱩᱠᱷᱨᱤ ᱞᱮᱠᱟ ᱜᱟᱹᱰᱭᱟᱹ ᱞᱮᱠᱟ ᱧᱮᱞᱚᱜ ᱠᱟᱱᱟ, ᱱᱚᱣᱟ ᱫᱚ ᱮᱠᱪᱩᱭᱮᱞᱤ ᱵᱟᱹᱫᱽ ᱠᱟᱱᱟ᱾ ᱢᱤᱫᱴᱟᱝ ᱦᱚᱸ ᱦᱩᱲᱩ ᱫᱟᱨᱮ ᱵᱟᱝ ᱧᱮᱞᱚᱜ ᱠᱟᱱᱟ᱾ ᱱᱚᱣᱟ ᱫᱚ ᱦᱩᱲᱩ ᱠᱚ ᱨᱚᱦᱚᱭ ᱞᱮᱜᱼᱟ ᱱᱚᱰᱮ ᱫᱚ, ᱜᱟᱰᱟ ᱫᱟᱜ ᱜᱮ ᱱᱚᱛᱮ ᱴᱷᱮᱞᱟᱣ ᱟᱹᱜᱩ ᱠᱟᱜ ᱛᱮ ᱱᱚᱣᱟ ᱫᱚ ᱯᱩᱨᱟᱹ ᱜᱮ ᱩᱱᱩᱢ ᱪᱟᱵᱟ ᱟᱠᱟᱱᱟ᱾ ᱱᱚᱰᱮᱱᱟᱜ ᱚᱵᱚᱥᱛᱟ ᱵᱟᱹᱱᱩᱜᱼᱟ᱾ ᱛᱚ ᱱᱚᱛᱮᱧ ᱧᱮᱞ ᱦᱚᱪᱚᱭᱮᱫ ᱯᱮ ᱛᱟᱵᱚᱱᱟ, ᱱᱚᱜᱼᱚᱭ ᱱᱚᱣᱟ ᱵᱟᱹᱫᱽ ᱠᱚᱨᱮ ᱱᱟᱥᱮ ᱱᱟᱥᱮ ᱜᱟᱰᱟ ᱫᱟᱜ ᱵᱚᱞᱚ ᱤᱫᱤ ᱟᱠᱟᱱᱟ᱾ ᱟᱨ ᱦᱟᱱᱮ ᱟᱹᱰᱤ ᱥᱟᱺᱜᱤᱧ ᱠᱷᱚᱡ ᱧᱮᱞᱚᱜ ᱠᱟᱱᱟ ᱦᱟᱱᱮ ᱜᱟᱰᱟ ᱫᱟᱜ ᱚᱠᱟ ᱞᱮᱠᱟ ᱦᱤᱡᱩᱜ ᱠᱟᱱᱟ ᱦᱟᱱᱛᱮ ᱠᱷᱚᱡ ᱪᱮᱛᱟᱱ ᱠᱷᱚᱱ᱾ ᱛᱚ ᱢᱚᱴᱟᱢᱩᱴᱤ ᱜᱟᱰᱟ ᱫᱷᱟᱨᱮ ᱨᱮᱱᱟᱜ ᱡᱟᱦᱟᱸ ᱛᱤᱱᱟᱹᱜ ᱜᱮ ᱵᱟᱹᱫᱽ ᱛᱟᱦᱮᱸ ᱠᱟᱱᱟ, ᱚᱱᱟ ᱠᱚᱫᱚ ᱯᱩᱨᱟᱹ ᱜᱮ ᱩᱱᱩᱢ ᱪᱟᱵᱟ ᱟᱠᱟᱱᱟ ᱱᱤᱛᱚᱜ ᱫᱚ᱾ ᱢᱟᱱᱮ ᱚᱸᱰᱮ ᱢᱟ ᱟᱨᱟᱜ ᱤᱭᱟᱹ ᱜᱮᱭᱟ᱾ ᱦᱮᱸ᱾ ᱜᱷᱩᱴᱩ ᱜᱮᱭᱟ᱾ ᱥᱟᱱᱟᱢ ᱠᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱛ ᱫᱚ ᱦᱟᱸᱜ ᱵᱟᱡᱟᱨ ᱥᱮᱱᱤᱧ ᱩᱰᱩᱠ ᱟᱠᱟᱱᱟ᱾ ᱛᱚ ᱚᱱᱟ ᱟᱞᱮ ᱢᱮᱱ ᱨᱳᱰ ᱨᱮ ᱡᱟᱦᱟᱸ ᱯᱳᱞᱳ ᱢᱮᱱᱟᱜᱼᱟ, ᱡᱟᱦᱟᱸ ᱵᱨᱤᱡᱽ ᱢᱮᱱᱟᱜᱼᱟ, ᱚᱱᱟ ᱵᱨᱤᱡᱽ ᱠᱷᱚᱱᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱡᱮ ᱡᱟᱦᱟᱸ ᱜᱟᱰᱟ ᱧᱮᱞᱚᱜ ᱠᱟᱱᱟ, ᱡᱟᱦᱟᱸ ᱵᱟᱱ ᱟᱠᱟᱱᱟ, ᱱᱚᱜᱼᱚᱭ ᱱᱚᱣᱟ ᱜᱟᱰᱟ ᱜᱮ ᱟᱞᱮ ᱟᱹᱛᱩ ᱥᱮᱱ ᱛᱮ ᱪᱟᱞᱟᱣ ᱟᱠᱟᱱᱟ᱾ ᱟᱨ ᱱᱚᱣᱟ ᱫᱚ ᱦᱟᱸᱜ ᱥᱟᱱᱚ ᱱᱟᱹᱭ ᱢᱮᱱᱛᱮ ᱠᱚ ᱢᱮᱛᱟᱜᱼᱟ ᱟᱞᱮ ᱥᱮᱫ ᱫᱚ᱾ ᱧᱮᱞ ᱫᱟᱲᱮᱭᱟᱜ ᱠᱟᱱ ᱛᱟᱵᱚᱱᱟᱯᱮ ᱚᱠᱟ ᱞᱮᱠᱟ ᱵᱟᱱ ᱟᱠᱟᱱᱟ᱾ ᱛᱚ ᱜᱚᱴᱟ ᱜᱮ ᱫᱟᱜ ᱫᱚ ᱪᱟᱞᱟᱣ ᱟᱠᱟᱱᱟ, ᱦᱟᱱᱮ ᱦᱟᱱᱛᱮ ᱦᱚᱸ ᱪᱟᱞᱟᱣ ᱟᱠᱟᱱᱟ, ᱟᱨ ᱜᱟᱰᱟ ᱫᱟᱜ ᱦᱚᱸ ᱟᱹᱰᱤ ᱵᱟᱹᱲᱛᱤ ᱧᱚᱜ ᱜᱮᱭᱟ, ᱰᱷᱮᱨ ᱧᱚᱜ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱟᱥᱮᱱᱟᱜ ᱥᱩᱨ ᱠᱷᱚᱱᱤᱧ ᱧᱮᱞ ᱦᱚᱪᱚᱭᱮᱫ ᱯᱮ ᱛᱟᱵᱚᱱᱟ᱾ ᱵᱚᱛᱚᱨ ᱜᱮ, ᱱᱚᱜᱼᱚᱭ ᱵᱚᱛᱚᱨ ᱜᱮ ᱫᱟᱜ ᱧᱮᱞᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱤᱫᱴᱟᱝ ᱯᱤᱪᱚ ᱨᱳᱰ ᱠᱟᱱᱟ᱾ ᱛᱚ ᱯᱤᱪᱚ ᱨᱳᱰ ᱦᱟᱱᱟ ᱯᱟᱥᱴᱟ ᱯᱟᱨᱚᱢ ᱞᱮᱱᱟ, ᱢᱮᱱᱠᱷᱟᱱ ᱱᱚᱸᱰᱮ ᱫᱚ ᱯᱩᱨᱟᱹ ᱫᱟᱜ ᱛᱮᱜᱮ ᱩᱱᱩᱢ ᱪᱟᱵᱟ ᱟᱠᱟᱱᱟ᱾ ᱱᱤᱛᱚᱜ ᱫᱚ ᱦᱟᱱᱟ ᱯᱟᱥᱴᱟ ᱯᱟᱨᱚᱢ ᱵᱟᱝ ᱜᱟᱱᱚᱜᱼᱟ᱾ ᱛᱚ ᱱᱚᱝᱠᱟᱛᱮ ᱢᱤᱫᱴᱟᱝ ᱪᱟᱞᱟᱜ ᱦᱚᱨ ᱛᱟᱦᱮᱸ ᱠᱟᱱᱟ᱾ ᱧᱮᱞ ᱫᱟᱲᱮᱭᱟᱜ ᱠᱟᱱ ᱛᱟᱵᱚᱱᱟᱯᱮ, ᱱᱚᱜᱼᱚᱭ ᱨᱳᱰ, ᱯᱤᱪᱚ ᱨᱳᱰ ᱯᱮ ᱧᱮᱞ ᱫᱟᱲᱮᱭᱟᱜ ᱠᱟᱱ ᱛᱟᱵᱚᱱᱟ᱾ ᱯᱤᱪᱚ ᱨᱳᱰ ᱯᱩᱨᱟᱹᱯᱩᱨᱤ ᱩᱱᱩᱢ ᱪᱟᱵᱟ ᱠᱟᱜᱼᱟᱭ᱾ ᱛᱚ ᱱᱚᱸᱰᱮ ᱠᱷᱚᱡ ᱵᱟᱲᱟᱭᱚᱜ ᱠᱟᱱᱟ ᱛᱤᱱᱟᱹᱜ ᱡᱳᱨᱮ ᱫᱟᱜ ᱠᱟᱜᱼᱟᱭ ᱱᱚᱛᱮ᱾ ᱯᱩᱨᱟᱹ ᱩᱱᱩᱢ ᱟᱠᱟᱱᱟ, ᱦᱟᱱᱟ ᱯᱟᱥᱴᱟ ᱯᱟᱨᱚᱢᱚᱜ ᱵᱟᱭ ᱜᱟᱱᱚᱜᱼᱟ᱾ ᱛᱚ ᱱᱚᱜᱼᱚᱭ ᱱᱚᱝᱠᱟ ᱥᱤᱪᱩᱭᱮᱥᱚᱱ ᱩᱲᱤᱥᱥᱟ ᱨᱮᱱᱟᱜ ᱱᱤᱛᱟᱜ ᱦᱟᱞᱪᱟᱞ᱾ ᱟᱨ ᱟᱯᱮ ᱥᱮᱫ ᱱᱚᱝᱠᱟ ᱡᱩᱫᱤ ᱨᱳᱰ ᱠᱚ ᱚᱠᱟ ᱠᱚᱨᱮ ᱩᱱᱩᱢ ᱠᱟᱜᱼᱟᱭ ᱟᱨ ᱵᱟᱝ ᱪᱟᱞᱟᱜ ᱦᱤᱡᱩᱜ ᱦᱚᱨ ᱠᱚ ᱵᱚᱱᱫ ᱟᱠᱟᱱᱟ, ᱛᱚᱵᱮ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ᱾ ᱟᱨ ᱩᱲᱤᱥᱥᱟ ᱨᱮᱱᱟᱜ ᱥᱤᱪᱩᱭᱮᱥᱚᱱ ᱫᱚ ᱱᱤᱛ ᱫᱚ ᱟᱹᱰᱤ ᱵᱟᱹᱲᱤᱡ ᱧᱚᱜ ᱜᱮᱭᱟ᱾ ᱪᱟᱞᱟᱜ ᱦᱤᱡᱩᱜ ᱦᱚᱨ ᱠᱚᱦᱚᱸ ᱢᱤᱢᱤᱫᱴᱟᱝ ᱡᱟᱭᱜᱟ ᱨᱮᱫᱚ ᱵᱚᱱᱫ ᱜᱚᱫ ᱟᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟᱛᱮ ᱱᱤᱱᱟᱹᱜ ᱫᱟᱜ᱾ ᱮᱠᱪᱩᱭᱮᱞᱤ ᱱᱚᱣᱟ ᱱᱟᱹᱭ ᱨᱮᱫᱚ ᱵᱟᱹᱲᱛᱤ ᱫᱚ ᱫᱟᱜ ᱫᱚ ᱵᱟᱝ ᱛᱟᱦᱮᱱᱟ, ᱢᱮᱱᱠᱷᱟᱱ ᱱᱚᱜᱼᱚ ᱱᱚᱝᱠᱟ ᱫᱤᱱ ᱦᱤᱞᱳᱜ ᱮ ᱫᱟᱜᱽ ᱠᱷᱟᱱ ᱫᱚ ᱱᱚᱜᱼᱚ ᱱᱚᱝᱠᱟ ᱵᱟᱹᱲᱛᱤᱜᱼᱟ ᱟᱨ ᱵᱟᱝ ᱟᱹᱰᱤᱜᱟᱱ ᱰᱷᱮᱨᱚᱜᱼᱟ ᱟᱨ ᱵᱟᱱ ᱦᱚᱸ ᱵᱟᱱᱚᱜ ᱜᱮᱭᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱱᱚᱜᱼᱚᱭ ᱧᱮᱞ ᱦᱚᱪᱚ ᱠᱮᱫ ᱯᱮ ᱛᱟᱵᱚᱱᱟ, ᱜᱟᱰᱟ ᱵᱟᱱ ᱚᱠᱟ ᱞᱮᱠᱟ ᱵᱟᱱ ᱟᱠᱟᱱᱟ, ᱚᱱᱟ ᱨᱮᱱᱟᱜ ᱯᱟᱨᱴ 2 ᱵᱷᱤᱰᱤᱭᱳ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱜᱼᱟ᱾ ᱵᱟᱹᱲᱛᱤ ᱟᱨᱦᱚᱸ ᱵᱷᱤᱰᱤᱭᱳ ᱢᱟᱨᱟᱝᱚᱜᱼᱟ ᱦᱟᱸᱜ, ᱵᱟᱹᱲᱛᱤ ᱚᱠᱛᱚ ᱠᱚᱧ ᱦᱟᱛᱟᱣ ᱞᱮᱠᱷᱟᱱ, ᱚᱱᱟᱛᱮ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱟᱨ ᱢᱤᱫ ᱫᱷᱟᱣ ᱜᱚᱰ ᱡᱚᱦᱟᱨ᱾